ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱥᱮᱫᱟᱭ ᱱᱟᱜᱟᱢ ᱠᱟᱹᱦᱱᱤ ᱠᱚᱨᱮ ᱠᱷᱚᱱ ᱵᱟᱲᱟᱭ ᱠᱟᱱᱟ, ᱱᱚᱣᱟ ᱜᱚᱢᱦᱟ ᱯᱟᱨᱟᱵᱽ ᱨᱮ ᱟᱭᱳ ᱵᱟᱵᱟ ᱛᱮ ᱴᱩᱣᱟᱹᱨ ᱞᱮᱱ ᱠᱤᱱ ᱜᱤᱫᱽᱨᱟᱹ ᱦᱟᱛᱚᱢ ᱛᱮᱫ ᱡᱳᱨ ᱠᱟᱛᱮ ᱠᱟᱹᱢᱤ ᱵᱷᱮᱡᱟ ᱞᱮᱫ ᱠᱤᱱ ᱠᱷᱟᱹᱛᱤᱨ ᱠᱟᱲᱚ ᱠᱩᱭᱞᱤ ᱛᱮᱦᱮᱧ ᱱᱟᱜᱟᱢ ᱠᱤᱱ ᱛᱮᱭᱟᱨ ᱮᱱᱟ᱾ ᱚᱱᱟᱛᱮ ᱛᱮᱦᱮᱧ ᱫᱤᱱ ᱨᱮ ᱵᱟᱹᱫᱽ ᱠᱷᱮᱛ ᱨᱮ ᱵᱟᱠᱚ ᱠᱟᱹᱢᱤᱭᱟ᱾ ᱥᱤᱸᱜᱟᱹᱲ ᱵᱮᱲᱟ ᱛᱟᱞᱟ ᱠᱩᱞᱦᱤ ᱟᱠᱷᱲᱟ ᱨᱮ ᱴᱟᱢᱟᱠ ᱛᱩᱢᱫᱟᱜ ᱜᱷᱩᱲᱤ ᱪᱚᱲᱪᱩᱲᱤᱭᱟᱱ ᱛᱮ ᱴᱚᱞᱟ ᱨᱤᱱ ᱥᱟᱱᱟᱢ ᱨᱩᱥᱤᱠᱟ ᱠᱚᱲᱟ ᱠᱩᱲᱤ ᱠᱚ ᱞᱟᱸᱜᱟ ᱦᱚᱲᱢᱚ ᱫᱮᱭᱟ ᱠᱟᱛᱮ ᱨᱟᱹᱥᱠᱟᱹ ᱨᱟᱹᱥᱠᱤ ᱞᱟᱜᱽᱬᱮ ᱠᱚ ᱮᱱᱮᱡᱼᱟ᱾ ᱴᱷᱤᱠ ᱱᱚᱣᱟ ᱞᱮᱠᱟ ᱜᱮ ᱯᱚᱪᱷᱤᱢ ᱵᱮᱝᱜᱚᱞ ᱯᱚᱱᱚᱛ ᱢᱟᱞᱫᱟ ᱦᱚᱱᱚᱛ ᱨᱟᱹᱭᱞᱟᱹᱯᱟᱲᱟ ᱨᱮ ᱢᱮᱱᱟᱜ ᱡᱮᱜᱮᱛ ᱵᱤᱨᱫᱟᱹᱜᱟᱲ ᱨᱮᱦᱚᱸ ᱵᱚᱸᱜᱟ ᱵᱩᱨᱩ ᱠᱟᱹᱢᱤ ᱥᱟᱶᱛᱮ ᱯᱤᱴᱷᱟᱹ ᱞᱮᱴᱚ ᱠᱚ ᱡᱚᱢ ᱦᱟᱹᱴᱤᱧ ᱠᱮᱜᱼᱟ᱾ ᱤᱱᱟᱹ ᱛᱟᱭᱚᱢ ᱮᱱᱮᱡ ᱥᱮᱨᱮᱧ ᱟᱱᱛᱮ ᱨᱟᱹᱥᱠᱟᱹ ᱨᱟᱹᱥᱠᱤ ᱜᱚᱢᱦᱟ ᱯᱟᱨᱟᱵᱽ ᱠᱚ ᱢᱟᱱᱟᱣ ᱠᱮᱜᱼᱟ᱾ ᱜᱚᱢᱦᱟ ᱯᱟᱨᱟᱵᱽ ᱨᱮ ᱥᱮᱴᱮᱨ ᱠᱚ ᱛᱟᱦᱮᱸ ᱠᱟᱱ ᱡᱮᱜᱮᱛ ᱵᱤᱨᱫᱟᱹᱜᱟᱲ ᱨᱤᱱ ᱨᱚᱵᱤᱱ ᱢᱟᱱᱰᱤ, ᱜᱚᱰᱢᱚᱞ ᱢᱩᱨᱢᱩ, ᱥᱚᱯᱚᱱ ᱦᱟᱸᱥᱫᱟ, ᱡᱳᱥᱮᱯ ᱢᱟᱱᱰᱤ, ᱟᱱᱮᱥ ᱠᱤᱥᱠᱩ, ᱫᱤᱯᱟᱞᱤ ᱴᱩᱰᱩ, ᱵᱟᱹᱵᱞᱩ ᱦᱮᱢᱵᱨᱚᱢ, ᱢᱟᱞᱚᱛᱤ ᱦᱟᱸᱥᱫᱟ, ᱨᱚᱢᱮᱱ ᱢᱟᱱᱰᱤ ᱥᱟᱶᱛᱮ ᱢᱟᱪᱮᱛ ᱢᱟᱪᱮᱛᱟᱹᱱᱤ ᱠᱚ ᱥᱮᱴᱮᱨ ᱠᱚ ᱛᱟᱦᱮᱸ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱢᱟ ᱥᱟᱱᱟᱢ ᱯᱟᱹᱴᱷᱩᱣᱟᱹ ᱠᱩᱲᱤ ᱠᱚᱲᱟ ᱠᱚ ᱡᱚᱦᱟᱨ ᱜᱮ᱾ ᱛᱤᱦᱤᱧ ᱥᱟᱱᱛᱟᱲ ᱡᱮᱜᱮᱛ ᱵᱤᱨᱫᱟᱹᱜᱟᱲ ᱨᱮ ᱡᱟᱦᱟᱸ ᱟᱯᱮ ᱯᱮ ᱥᱟᱯᱲᱟᱣ ᱟᱠᱟᱫ ᱛᱟᱵᱚᱱ, ᱛᱤᱦᱤᱧ ᱪᱮᱫ ᱯᱮ ᱢᱟᱱᱟᱣᱮᱫ ᱛᱟᱵᱚᱱᱟ ᱯᱟᱹᱴᱷᱩᱣᱟᱹ ᱠᱚ? ᱞᱟᱹᱭ ᱛᱟᱵᱚᱱ ᱯᱮᱥᱮ᱾ ᱜᱚᱢᱦᱟ ᱯᱚᱨᱚᱵᱽ? ᱟᱪᱪᱷᱟ, ᱟᱹᱰᱤ ᱱᱟᱯᱟᱭ᱾ ᱛᱤᱦᱤᱧ ᱟᱯᱮ ᱪᱮᱫ ᱯᱮ ᱯᱤᱴᱷᱟᱹᱭᱮᱫᱟ? ᱨᱚᱠᱚᱡ ᱯᱤᱴᱷᱟᱹ᱾ ᱨᱚᱠᱚᱡ ᱯᱤᱴᱷᱟᱹ᱾ ᱪᱮᱫᱟᱜ ᱯᱮ ᱯᱤᱴᱷᱟᱹᱭᱮᱫᱟ ᱨᱚᱠᱚᱡ ᱯᱤᱴᱷᱟᱹ? ᱵᱚᱸᱜᱟ ᱞᱟᱹᱜᱤᱫ᱾ ᱦᱮᱸ᱾ ᱟᱨ ᱦᱤᱨᱤᱡ ᱠᱟᱛᱮ ᱪᱤᱠᱟᱹᱭᱟᱯᱮ? ᱡᱚᱢᱟᱞᱮ᱾ ᱡᱚᱢᱟᱯᱮ? ᱦᱮᱸ᱾ ᱟᱪᱪᱷᱟ, ᱟᱹᱰᱤ ᱱᱟᱯᱟᱭ᱾ ᱡᱮᱜᱮᱛ ᱵᱤᱨᱫᱟᱹᱜᱟᱲ ᱠᱷᱚᱱ ᱵᱚᱱ ᱥᱟᱵ ᱨᱟᱠᱟᱵ ᱮᱫᱟ᱾ ᱥᱟᱱᱟᱢ ᱜᱟᱞᱚᱪᱤᱭᱟᱹ, ᱵᱩᱫᱽᱫᱷᱤᱡᱤᱵᱤ ᱟᱨ ᱥᱚᱢᱟᱡᱽ ᱥᱩᱥᱟᱹᱨᱤᱭᱟᱹ, ᱯᱟᱲᱦᱟᱣ ᱯᱚᱱᱰᱤᱛ ᱠᱚ, ᱥᱟᱱᱟᱢ ᱦᱚᱲᱛᱮ ᱟᱵᱚ ᱵᱚᱱ ᱵᱤᱪᱟᱹᱨᱟ᱾ ᱱᱚᱣᱟ ᱨᱮᱱᱟᱜ ᱟᱥᱚᱞ ᱠᱷᱚᱸᱫᱽᱨᱚᱝ ᱠᱟᱛᱮ ᱵᱚᱱ ᱩᱰᱩᱠᱟ᱾ ᱪᱮᱫᱟᱜ ᱫᱤᱥᱚᱢ ᱥᱟᱢᱟᱝ ᱨᱮ ᱥᱟᱨ ᱥᱟᱫᱽᱞᱤ ᱟᱵᱚᱣᱟᱜ ᱥᱚᱢᱟᱡᱽ ᱫᱚ ᱵᱟᱧᱪᱟᱣ ᱦᱩᱭᱩᱜ ᱛᱟᱵᱚᱱᱟ᱾ ᱵᱟ ᱡᱟᱦᱟᱸ ᱫᱚ ᱟᱵᱚᱨᱮᱱ ᱥᱚᱢᱟᱡᱽ ᱚᱞ ᱟᱠᱟᱫ ᱠᱚ, ᱚᱞ ᱨᱮ ᱵᱟᱠᱚ ᱛᱚᱞ ᱴᱟᱨᱦᱟᱣ ᱟᱠᱟᱫᱼᱟ᱾ ᱚᱞ ᱟᱠᱟᱫ ᱠᱚ, ᱠᱩᱫᱩᱢ ᱠᱟᱹᱦᱱᱤ ᱨᱮᱠᱚ ᱫᱚᱦᱚ ᱟᱠᱟᱫᱼᱟ, ᱥᱚᱢᱟᱡᱽ ᱛᱟᱞᱟᱨᱮ ᱵᱟᱝᱜᱮ ᱵᱮᱱᱟᱣ ᱯᱷᱩᱴᱮᱞ ᱫᱟᱲᱮᱭᱟᱱᱟ᱾ ᱮᱱᱛᱮᱫ ᱚᱱᱠᱟ ᱵᱟᱝᱠᱚ ᱯᱷᱩᱴᱮᱞ ᱞᱮᱫ ᱛᱟᱵᱚᱱᱟ᱾ ᱟᱵᱚ ᱛᱤᱦᱤᱧ ᱤᱛᱩᱱ ᱟᱥᱲᱟ ᱨᱮ ᱯᱷᱩᱴᱮᱞ ᱠᱟᱛᱮ ᱵᱚᱱ ᱩᱫᱩᱜ ᱫᱟᱲᱮᱭᱟᱜ ᱟᱵᱚ, ᱟᱥᱚᱜ ᱟᱵᱚᱱ ᱥᱟᱱᱟᱢ ᱧᱮᱧᱮᱞᱤᱭᱟᱹ ᱠᱚᱴᱷᱮᱱ ᱜᱮ᱾ ᱟᱨ ᱛᱤᱦᱤᱧ ᱱᱚᱣᱟ ᱨᱮ ᱡᱟᱦᱟᱸ ᱛᱷᱚᱲᱟ ᱜᱟᱱ ᱵᱟᱹᱲᱤᱡ ᱥᱮ ᱤᱠᱟᱹ ᱵᱚᱱ ᱠᱷᱚᱡᱚᱜᱼᱟ, ᱜᱟᱹᱞᱛᱤ ᱦᱩᱭ ᱞᱮᱱᱠᱷᱟᱱ, ᱪᱮᱫᱟᱜ ᱥᱮ ᱟᱵᱚ ᱫᱚᱵᱚᱱ ᱱᱟᱣᱟ ᱜᱮᱭᱟ᱾ ᱟᱵᱚᱨᱮᱱ ᱦᱟᱯᱲᱟᱢ ᱵᱟᱠᱚ ᱫᱟᱲᱮ ᱟᱠᱟᱫᱼᱟ, ᱮᱱᱦᱚᱸ ᱟᱵᱚ ᱞᱟᱴᱠᱟᱣ ᱨᱮ ᱢᱮᱱᱟᱜ ᱵᱚᱱᱟ᱾ ᱵᱟᱠᱷᱟᱡ ᱟᱵᱚ ᱨᱟᱹᱠᱷᱤ ᱵᱚᱱᱫᱷᱚᱱ, ᱨᱟᱹᱠᱷᱤ ᱵᱚᱱᱫᱷᱚᱱ ᱛᱮᱜᱮ ᱟᱵᱚ ᱪᱚᱫᱚᱱ ᱴᱷᱟᱯᱮ ᱨᱮᱵᱚᱱ ᱜᱚᱡ ᱩᱛᱟᱹᱨᱚᱜᱼᱟ ᱫᱤᱥᱚᱢ ᱨᱮ᱾ ᱫᱤᱠᱩ ᱜᱚᱵᱚᱞ, ᱨᱟᱹᱠᱷᱤ ᱵᱚᱱᱫᱷᱚᱱ ᱨᱮ ᱪᱮᱫᱟᱜ ᱵᱚᱱ ᱵᱚᱱᱫᱷᱚᱱᱚᱜᱼᱟ? ᱟᱵᱚᱣᱟᱜ ᱵᱚᱱᱫᱷᱚᱱ ᱫᱚ ᱦᱩᱭᱩᱜ ᱠᱟᱱᱟ, ᱜᱚᱨᱚᱵᱟᱱ ᱫᱤᱱ ᱦᱩᱭᱩᱜ ᱠᱟᱱᱟ ᱠᱟᱲᱚ ᱟᱨ ᱠᱩᱭᱞᱤᱭᱟᱜ ᱵᱚᱸᱜᱟ ᱢᱟᱦᱟ ᱫᱤᱱ ᱨᱮᱵᱚᱱ ᱵᱚᱸᱜᱟᱜᱼᱟ᱾ ᱤᱱᱟᱹᱜᱤᱧ ᱢᱮᱱᱫᱟ ᱡᱮ ᱟᱵᱚ ᱱᱚᱝᱠᱟ ᱞᱟᱹᱠᱛᱤ ᱠᱟᱱᱟ ᱥᱮ ᱵᱟᱝ? ᱟᱵᱚ ᱢᱟᱥᱮ ᱯᱟᱹᱴᱷᱩᱣᱟᱹ ᱠᱩᱲᱤ ᱠᱚᱲᱟ ᱠᱚ ᱨᱚᱲ ᱯᱮ, ᱥᱮ ᱨᱟᱹᱠᱷᱤ ᱵᱚᱱᱫᱷᱚᱱ ᱵᱚᱱ ᱠᱚᱨᱟᱣᱟ? ᱵᱟᱝ᱾ ᱵᱟᱠᱷᱟᱡ ᱚᱱᱟ ᱜᱮᱵᱚᱱ ᱛᱚᱞ ᱡᱚᱱᱟᱜᱼᱟ, ᱡᱟᱶᱟᱭ ᱠᱚᱲᱟ ᱞᱮᱠᱟ, ᱵᱟᱹᱦᱩ ᱠᱩᱲᱤ ᱞᱮᱠᱟ᱾ ᱵᱟᱝ᱾ ᱠᱟᱲᱚ ᱟᱨ ᱠᱩᱭᱞᱤᱭᱟᱜ ᱵᱚᱸᱜᱟ ᱢᱟᱦᱟ ᱵᱚᱱ ᱢᱟᱱᱟᱣᱟ? ᱦᱮᱸ᱾ ᱥᱟᱹᱨᱤ ᱜᱮᱛᱚ? ᱦᱮᱸ᱾ ᱠᱟᱲᱚ ᱠᱩᱭᱞᱤ ᱡᱤᱛᱠᱟᱹᱨ᱾ ᱡᱤᱛᱠᱟᱹᱨ᱾ ᱡᱟᱦᱟᱸ ᱨᱟᱹᱭᱞᱟᱹᱯᱟᱲᱟ ᱨᱮ ᱱᱚᱣᱟ ᱤᱛᱩᱱ ᱟᱥᱲᱟ ᱡᱟᱦᱟᱸ ᱢᱮᱱᱟᱜᱼᱟ, ᱳᱞᱰ ᱢᱟᱞᱫᱟ ᱵᱞᱚᱠ ᱨᱮᱱᱟᱜ ᱢᱟᱞᱫᱟ ᱰᱤᱥᱴᱨᱤᱠᱴ ᱨᱮ, ᱟᱨ ᱱᱚᱣᱟ ᱢᱚᱛᱚᱡ ᱫᱚ ᱵᱟᱝᱟ, ᱥᱟᱱᱟᱢ ᱤᱛᱩᱱ ᱟᱥᱲᱟ ᱨᱮᱱ ᱠᱚᱲᱟ ᱟᱨ ᱠᱩᱲᱤ ᱡᱟᱦᱟᱸ ᱢᱤᱰᱤᱭᱟᱢ ᱛᱮᱜᱮ ᱠᱚ ᱯᱟᱲᱦᱟᱣ ᱦᱚᱪᱚᱣᱟᱱ ᱜᱮ, ᱡᱟᱦᱟᱸ ᱢᱤᱰᱤᱭᱟᱢ ᱛᱮᱜᱮ ᱠᱚ ᱚᱞ ᱦᱚᱪᱚᱣᱟᱱ ᱜᱮ, ᱡᱟᱦᱟᱸ ᱵᱷᱟᱥᱟ ᱛᱮᱜᱮ ᱠᱚ ᱨᱚᱲ ᱦᱚᱪᱚᱣᱟᱱ ᱜᱮ, ᱢᱮᱱᱠᱷᱟᱱ ᱥᱟᱱᱛᱟᱲ ᱠᱟᱱᱟ ᱠᱚ, ᱩᱱᱠᱩ ᱵᱟᱠᱷᱨᱟ ᱛᱮ, ᱚᱞᱚᱜ ᱯᱟᱲᱦᱟᱜ ᱯᱟᱹᱴᱷᱩᱣᱟᱹ ᱠᱩᱲᱤ ᱠᱚᱲᱟ ᱠᱚ ᱵᱟᱠᱷᱨᱟ ᱛᱮ ᱱᱤᱭᱟᱹ ᱜᱮ ᱢᱮᱱ ᱥᱟᱱᱟ ᱠᱟᱱᱟ ᱡᱮ ᱢᱟᱹᱭ ᱠᱚ, ᱵᱟᱹᱵᱩ ᱠᱚ, ᱤᱛᱩᱱ ᱚᱲᱟᱜ ᱪᱟᱞᱟᱜ ᱯᱮ, ᱚᱞᱚᱜ ᱯᱟᱲᱦᱟᱜ ᱥᱮᱬᱟᱭ ᱛᱟᱵᱚ ᱯᱮ ᱟᱨ ᱟᱵᱚᱣᱟᱜ ᱥᱟᱶᱛᱟ ᱠᱚᱭᱚᱜ ᱯᱮ᱾ ᱟᱵᱚᱣᱟᱜ ᱡᱟᱦᱟᱸ ᱫᱚ ᱞᱟᱭᱼᱞᱟᱠᱪᱟᱨ, ᱵᱚᱸᱜᱟ ᱵᱩᱨᱩ ᱟᱨ ᱚᱞᱚᱜ ᱯᱟᱲᱦᱟᱣ, ᱛᱟᱭᱚᱢ ᱟᱠᱟᱱ ᱱᱤᱫᱷᱟᱹᱱ ᱱᱟᱪᱟᱨ ᱥᱚᱢᱟᱡᱽ, ᱱᱚᱣᱟ ᱚᱞᱚᱜ ᱯᱟᱲᱦᱟᱣ ᱠᱟᱛᱮᱫ, ᱢᱮᱫ ᱢᱟᱨᱥᱟᱞ ᱠᱟᱛᱮᱫ, ᱵᱩᱥᱟᱹᱲᱚᱜ ᱯᱮ, ᱦᱩᱫᱤᱥᱚᱜ ᱯᱮ, ᱜᱮᱭᱟᱱᱚᱜ ᱯᱮ᱾ ᱟᱨ ᱟᱵᱚᱣᱟᱜ ᱡᱟᱦᱟᱸ ᱛᱟᱭᱚᱢ ᱟᱠᱟᱱ ᱥᱟᱶᱛᱟ ᱥᱚᱢᱟᱡᱽ, ᱱᱚᱣᱟ ᱡᱚᱜᱟᱣ ᱡᱚᱛᱚᱱ ᱡᱚᱛᱚ ᱦᱚᱲᱛᱮ ᱠᱩᱨᱩᱢᱩᱴᱩ ᱠᱟᱛᱮᱫ ᱦᱟᱨᱟ ᱵᱩᱨᱩᱭ ᱛᱟᱵᱚᱱ ᱯᱮ᱾ ᱱᱚᱣᱟ ᱜᱮ ᱚᱞ ᱯᱟᱲᱦᱟᱣ ᱠᱚᱲᱟ ᱠᱩᱲᱤ ᱵᱟᱠᱷᱨᱟ ᱥᱟᱸᱫᱮᱥ ᱢᱤᱫᱴᱮᱱ ᱮᱢ ᱠᱮᱜᱼᱟ᱾ ᱥᱟᱱᱟᱢ ᱱᱟᱪᱚᱱᱤᱭᱟᱹ ᱠᱚ, ᱛᱤᱦᱤᱧ ᱱᱚᱜᱼᱚᱭ ᱡᱮ ᱟᱹᱰᱤ ᱱᱟᱯᱟᱭ ᱯᱮ ᱥᱮᱨᱮᱧ ᱠᱮᱫ ᱛᱟᱵᱚᱱ, ᱮᱱᱮᱡ ᱮᱱ ᱛᱟᱵᱚᱱ ᱯᱮ, ᱚᱱᱟ ᱞᱮᱠᱟᱛᱮ ᱟᱹᱞᱤᱧ ᱥᱮᱱ ᱠᱷᱚᱱ ᱟᱹᱰᱤ ᱟᱹᱰᱤ ᱥᱟᱨᱦᱟᱣ᱾ ᱟᱵᱮᱱᱟᱜ ᱩᱯᱨᱩᱢ ᱱᱟᱥᱮᱭᱟᱜ ᱞᱟᱹᱭ ᱵᱮᱱ ᱥᱮ᱾ ᱯᱟᱨᱵᱚᱛᱤ ᱠᱤᱥᱠᱩ᱾ ᱟᱵᱮᱱᱟᱜ ᱧᱩᱛᱩᱢ? ᱫᱤᱯᱟᱞᱤ ᱴᱩᱰᱩ᱾ ᱟᱵᱮᱱᱟᱜ ᱧᱩᱛᱩᱢ? ᱟᱞᱚᱛᱤ ᱦᱟᱸᱥᱫᱟ᱾ ᱟᱪᱪᱷᱟ᱾ ᱵᱟᱥᱚᱱᱛᱤ ᱥᱚᱨᱮᱱ᱾ ᱥᱚᱧᱡᱚᱨᱤ ᱥᱚᱨᱮᱱ᱾ ᱢᱚᱱᱤᱠᱟ ᱥᱚᱨᱮᱱ᱾ ᱯᱩᱡᱟ ᱢᱩᱨᱢᱩ᱾ ᱟᱪᱪᱷᱟ, ᱛᱤᱦᱤᱧ ᱟᱯᱮ ᱱᱚᱜᱼᱚᱭ ᱡᱮ ᱛᱤᱦᱤᱧ ᱯᱮ ᱮᱱᱮᱡ ᱱᱟᱯᱮ, ᱥᱮᱨᱮᱧ ᱱᱟᱯᱮ, ᱪᱮᱫ ᱯᱮ ᱢᱟᱱᱟᱣ ᱠᱮᱫ ᱛᱮᱯᱮ ᱮᱱᱮᱡ ᱥᱮᱨᱮᱧ ᱱᱟ? ᱜᱚᱢᱦᱟ ᱯᱚᱨᱚᱵᱽ᱾ ᱟᱪᱪᱷᱟ, ᱛᱚ ᱪᱮᱫ ᱞᱮᱠᱟ ᱯᱮ ᱵᱩᱡᱷᱟᱹᱣ ᱠᱮᱫᱟ ᱮᱱᱮᱡ ᱥᱮᱨᱮᱧ ᱠᱟᱛᱮ? ᱟᱹᱰᱤ ᱱᱟᱯᱟᱭ᱾ ᱟᱪᱪᱷᱟ, ᱟᱹᱰᱤ ᱫᱚᱥᱟᱨ ᱠᱷᱚᱵᱚᱨ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱚᱦᱚᱲᱫᱟ ᱵᱞᱚᱠ ᱢᱟᱨᱟᱝ ᱵᱷᱟᱹᱞᱩᱜᱚᱲᱟ ᱟᱹᱛᱩ ᱨᱮ ᱜᱚᱢᱦᱟ ᱯᱟᱨᱟᱵᱽ ᱞᱮᱠᱟᱱ ᱫᱤᱱ ᱨᱮ ᱥᱮᱫᱟᱭ ᱥᱮᱨᱣᱟ ᱞᱮᱠᱟᱛᱮ ᱠᱟᱨᱟᱢ ᱵᱚᱸᱜᱟ ᱦᱩᱭᱮᱱᱟ᱾ ᱱᱚᱣᱟ ᱠᱟᱨᱟᱢ ᱵᱚᱸᱜᱟ ᱫᱚ ᱪᱟᱥ ᱠᱨᱤᱥᱤ ᱠᱚ ᱱᱟᱯᱟᱭ ᱛᱮ ᱥᱟᱦᱟᱨ ᱞᱟᱦᱟᱨ ᱠᱚᱜ ᱢᱟ, ᱡᱚᱢ ᱧᱩ ᱠᱚᱨᱮ ᱟᱱᱟᱴ ᱮᱴᱠᱮᱴᱚᱬᱮ ᱠᱚ ᱟᱞᱚ ᱦᱩᱭᱩᱜ ᱢᱟ, ᱚᱱᱟ ᱤᱫᱤ ᱠᱟᱛᱮ ᱠᱟᱨᱟᱢ ᱵᱚᱸᱜᱟ ᱠᱚ ᱢᱟᱱᱟᱣ ᱠᱮᱫ ᱥᱟᱶᱛᱮ ᱨᱤᱸᱡᱟᱹ ᱮᱱᱮᱡ ᱟᱠᱷᱲᱟ ᱨᱮ ᱠᱚᱲᱟ ᱠᱩᱲᱤ ᱟᱹᱰᱤ ᱫᱚᱢᱮᱞ ᱥᱮᱴᱮᱨ ᱠᱚ ᱛᱟᱦᱮᱸ ᱠᱟᱱᱟ᱾ ᱱᱚᱣᱟ ᱠᱟᱨᱟᱢ ᱵᱚᱸᱜᱟ ᱚᱠᱛᱚ ᱨᱮ ᱢᱟᱹᱡᱷᱤ ᱵᱟᱵᱟ ᱯᱷᱟᱹᱜᱩ ᱵᱟᱥᱠᱮ, ᱱᱟᱭᱠᱮ ᱵᱟᱵᱟ ᱵᱷᱤᱞᱩ ᱵᱟᱥᱠᱮ ᱥᱟᱶᱛᱮ ᱟᱹᱛᱩ ᱨᱤᱱ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱩᱯᱨᱩᱢ ᱫᱚ ᱯᱷᱟᱹᱜᱩ ᱪᱚᱨᱚᱱ ᱵᱟᱥᱠᱮ, ᱟᱹᱛᱩ ᱢᱟᱹᱡᱷᱤ ᱵᱷᱟᱞᱩᱜᱚᱲᱟ᱾ ᱛᱮᱦᱮᱧ ᱱᱚᱰᱮ ᱟᱹᱛᱩ ᱨᱮ ᱠᱟᱨᱟᱢ ᱵᱚᱸᱜᱟ ᱦᱩᱭᱩᱜ ᱠᱟᱱᱟ, ᱱᱚᱣᱟ ᱤᱫᱤ ᱠᱟᱛᱮ ᱪᱮᱫ ᱵᱤᱱ ᱢᱮᱱᱟ? ᱱᱚᱣᱟ ᱠᱟᱨᱟᱢ ᱵᱚᱸᱜᱟ ᱫᱚ ᱡᱟᱣ ᱥᱮᱨᱢᱟ ᱠᱷᱚᱱ ᱜᱮ ᱟᱞᱮ ᱜᱚᱲᱚᱢ ᱦᱟᱲᱟᱢ ᱡᱟᱦᱟᱸ ᱵᱟᱵᱟ ᱨᱤᱱ ᱵᱟᱵᱟ, ᱩᱱᱠᱩ ᱠᱷᱚᱱ ᱜᱮ ᱟᱹᱰᱤ ᱥᱮᱫᱟᱭ ᱠᱷᱚᱱ ᱜᱮ ᱱᱚᱰᱮ ᱫᱚ ᱱᱚᱣᱟ ᱠᱟᱨᱟᱢ ᱮᱱᱮᱡ ᱫᱚ ᱦᱩᱭ ᱟᱹᱜᱩ ᱟᱠᱟᱱᱟ᱾ ᱛᱚ ᱱᱤᱛᱚᱜ ᱫᱤᱥᱚᱢ ᱯᱟᱲᱟ ᱨᱮᱵᱚᱱ ᱧᱮᱞᱮᱜᱼᱟ, ᱱᱚᱝᱠᱟᱱ ᱮᱱᱮᱡ ᱥᱮᱨᱮᱧ ᱠᱚ ᱢᱟᱞᱚᱴ ᱤᱫᱤᱜ ᱠᱟᱱᱟ, ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱦᱚᱸ, ᱚᱱᱟ ᱫᱚ ᱟᱹᱞᱤᱧ ᱦᱚᱸ ᱜᱚᱴᱟ ᱜᱮᱞᱤᱧ ᱵᱟᱰᱟᱭᱟ, ᱜᱚᱴᱟ ᱜᱮ ᱟᱞᱮ ᱡᱟᱦᱟᱸ ᱟᱥᱱᱟ ᱯᱚᱧᱪᱟᱭᱮᱛ ᱵᱷᱤᱛᱨᱤ ᱨᱮ ᱚᱱᱠᱟ ᱫᱚ ᱠᱟᱨᱟᱢ ᱠᱚᱫᱚ ᱠᱚ ᱠᱟᱨᱟᱢᱮᱫ ᱜᱮᱭᱟ, ᱛᱚᱵᱮ ᱟᱞᱮ ᱟᱹᱛᱩ ᱫᱚ ᱚᱱᱟ ᱠᱟᱨᱟᱢ ᱥᱮᱨᱮᱧ ᱵᱷᱤᱛᱨᱤ ᱨᱮᱦᱚᱸ ᱚᱱᱠᱟ ᱟᱹᱰᱤ ᱜᱟᱱ ᱞᱮᱠᱟᱱᱟᱜ ᱜᱮ ᱤᱧ ᱦᱚᱧ ᱵᱩᱡᱷᱟᱹᱣ ᱧᱟᱢ ᱫᱟᱲᱮᱭᱟᱜ ᱠᱟᱱᱟ, ᱢᱟᱱᱮ ᱱᱚᱝᱠᱟ ᱠᱟᱨᱟᱢ ᱟᱹᱜᱩ ᱟᱠᱟᱫ ᱜᱮᱭᱟᱞᱮ᱾ ᱟᱫᱚ ᱚᱱᱠᱟ ᱜᱮ ᱯᱚᱧᱪᱟᱭᱮᱛ ᱵᱷᱤᱛᱨᱤ ᱨᱮᱫᱚ ᱟᱹᱰᱤ ᱯᱮ ᱟᱹᱛᱩ ᱜᱟᱱ ᱞᱮᱠᱟᱜᱤᱧ ᱵᱟᱰᱟᱭ ᱫᱟᱲᱮᱭᱟᱜ ᱠᱟᱱᱟ, ᱤᱱᱟᱹ ᱟᱹᱛᱩ ᱠᱚᱜᱮ ᱠᱚ ᱠᱟᱨᱟᱢ ᱵᱟᱲᱟᱭᱟ᱾ ᱟᱫᱚ ᱱᱚᱝᱠᱟ ᱡᱟᱠ ᱡᱚᱢᱚᱠ ᱠᱚ ᱠᱟᱨᱟᱢᱟ ᱢᱮᱱᱛᱮ ᱫᱚ ᱤᱧ ᱦᱚᱸ ᱵᱟᱹᱧ ᱥᱮᱱ ᱟᱠᱟᱱᱟ, ᱵᱟᱹᱧ ᱧᱮᱞ ᱜᱚᱫ ᱟᱠᱟᱫ ᱠᱚᱣᱟ᱾ ᱟᱜᱟᱢ ᱫᱤᱱ ᱨᱮ ᱱᱚᱣᱟ ᱮᱱᱮᱡ ᱥᱮᱨᱮᱧ ᱱᱚᱝᱠᱟ ᱜᱮ ᱵᱟᱧᱪᱟᱣ ᱯᱮ ᱫᱚᱦᱚᱭᱮᱫᱟ? ᱚᱱᱠᱟ ᱫᱚ ᱱᱤᱛᱚᱜ ᱟᱞᱮ ᱡᱟᱦᱟᱸ ᱛᱤᱱᱟᱹᱜ ᱜᱮ ᱱᱤᱛᱚᱜ ᱢᱮᱱᱟᱜ ᱞᱮᱭᱟ, ᱩᱱᱠᱩ ᱫᱚ ᱡᱟᱦᱟᱸ ᱨᱟᱹᱥᱠᱟᱹ ᱨᱮᱞᱮ ᱞᱟᱞᱚᱪ ᱟᱯᱮᱭᱟ ᱠᱟᱱᱟ, ᱩᱱᱠᱩ ᱫᱚ ᱟᱞᱮ ᱞᱮ ᱩᱭᱦᱟᱹᱨ ᱟᱠᱟᱫ ᱜᱮᱭᱟ, ᱟᱞᱮ ᱛᱟᱦᱮᱱ ᱵᱷᱳᱨ ᱫᱚ ᱛᱟᱦᱮᱱ ᱜᱮᱭᱟ᱾ ᱟᱨ ᱚᱱᱟ ᱛᱟᱭᱱᱚᱢ ᱜᱤᱫᱽᱨᱟᱹ ᱠᱚᱠᱚ ᱪᱮᱫ ᱤᱫᱤᱭᱟ, ᱮᱱᱠᱷᱟᱱ ᱫᱚ ᱩᱱᱠᱩ ᱦᱚᱸ ᱟᱠᱚ ᱦᱚᱸᱠᱚ ᱵᱟᱧᱪᱟᱣ ᱫᱚᱦᱚᱭᱟ ᱢᱮᱱᱛᱮ ᱟᱞᱮ ᱦᱚᱸ ᱟᱥᱟ ᱛᱟᱦᱮᱱ ᱠᱟᱱ ᱜᱮᱭᱟ, ᱪᱮᱫ ᱫᱚᱦᱚᱭ ᱢᱟᱠᱚ ᱢᱮᱱᱛᱮ᱾ ᱟᱹᱵᱤᱱᱟᱜ ᱩᱯᱨᱩᱢ ᱫᱚ? ᱟᱹᱞᱤᱧᱟᱜ ᱩᱯᱨᱩᱢ ᱫᱚ ᱢᱟᱨᱟᱝ ᱵᱷᱟᱹᱞᱩᱜᱚᱰᱟ ᱥᱤᱱᱜᱚ ᱵᱟᱥᱠᱮ᱾ ᱛᱮᱦᱮᱧ ᱱᱚᱰᱮ ᱟᱠᱷᱲᱟ ᱨᱮ ᱟᱹᱰᱤ ᱡᱟᱠ ᱡᱚᱢᱚᱠ ᱯᱮ ᱮᱱᱮᱡ ᱠᱟᱱᱟ, ᱪᱮᱫ ᱦᱩᱭᱩᱜ ᱠᱟᱱᱟ? ᱡᱟᱣ ᱥᱮᱨᱢᱟ ᱠᱷᱚᱱ ᱜᱮ ᱟᱞᱮ ᱫᱚ ᱜᱚᱢᱦᱟ ᱯᱟᱨᱟᱵᱽ ᱨᱮᱫᱚ ᱠᱟᱨᱟᱢ ᱞᱮ ᱵᱤᱫᱟ ᱟᱨ ᱨᱤᱸᱡᱟᱹ ᱞᱮ ᱮᱱᱮᱡᱟ᱾ ᱱᱚᱣᱟ ᱠᱟᱨᱟᱢ ᱮᱱᱮᱡ ᱨᱮ ᱛᱤᱱᱟᱹᱜ ᱨᱟᱹᱥᱠᱟᱹ ᱯᱮ ᱵᱩᱡᱷᱟᱹᱣᱟ? ᱟᱹᱰᱤ ᱨᱟᱹᱥᱠᱟᱹ ᱞᱮ ᱵᱩᱡᱷᱟᱹᱣᱟ᱾ ᱱᱤᱛᱚᱜ ᱢᱟ ᱫᱩᱱᱤᱭᱟᱹ ᱨᱮ ᱪᱟᱹᱞᱩᱜ ᱠᱟᱱᱟ ᱰᱤᱡᱮ ᱰᱤᱥᱠᱳ ᱮᱱᱮᱡ ᱥᱮᱨᱮᱧ, ᱛᱚ ᱚᱱᱟ ᱠᱚ ᱛᱟᱞᱟᱨᱮ ᱱᱚᱣᱟ ᱟᱵᱚ ᱛᱩᱢᱫᱟᱜ ᱴᱟᱢᱟᱠ ᱛᱮᱯᱮ ᱮᱱᱮᱡ ᱥᱮᱨᱮᱧ ᱠᱟᱱᱟ, ᱛᱤᱱᱟᱹᱜ ᱨᱟᱹᱥᱠᱟᱹ ᱯᱮ ᱵᱩᱡᱷᱟᱹᱣᱮᱫᱟ? ᱟᱞᱮ ᱫᱚ ᱡᱟᱣ ᱠᱷᱚᱱ ᱜᱮ ᱛᱩᱢᱫᱟᱜ ᱴᱟᱢᱟᱠ ᱛᱮᱜᱮ ᱞᱮ ᱮᱱᱮᱡ ᱟᱠᱟᱫᱟ, ᱟᱞᱮ ᱫᱚ ᱛᱩᱢᱫᱟᱜ ᱴᱟᱢᱟᱠ ᱛᱮᱜᱮ ᱨᱟᱹᱥᱠᱟᱹ ᱫᱚᱞᱮ ᱵᱩᱡᱷᱟᱹᱣᱟ᱾ ᱟᱜᱟᱢ ᱫᱤᱱ ᱨᱮ ᱱᱚᱝᱠᱟ ᱜᱮ ᱱᱚᱣᱟ ᱮᱱᱮᱡ ᱥᱮᱨᱮᱧ ᱵᱟᱧᱪᱟᱣ ᱯᱮ ᱫᱚᱦᱚᱭᱟ ᱪᱮ ᱢᱟᱞᱚᱴᱚᱜᱼᱟ? ᱱᱚᱝᱠᱟ ᱜᱮ ᱨᱟᱹᱥᱠᱟᱹ ᱞᱮ ᱫᱚᱦᱚᱭᱟ᱾ ᱢᱩᱪᱟᱹᱫ ᱠᱷᱚᱵᱚᱨ᱾ ᱪᱟᱞᱟᱣᱮᱱ 23 ᱚᱜᱚᱥᱴ ᱦᱤᱞᱳᱜ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱞᱚᱠ ᱨᱮ ᱢᱮᱱᱟᱜ ᱵᱟᱝᱠᱚ ᱵᱤᱨ ᱨᱮ ᱜᱟᱫᱮᱞ ᱦᱟᱹᱛᱤ ᱢᱮᱱᱟᱜ ᱠᱚᱣᱟ᱾ ᱚᱱᱟ ᱵᱷᱤᱛᱤᱨ ᱠᱷᱚᱱ ᱢᱤᱫ ᱫᱟᱱᱛᱟ ᱦᱟᱹᱛᱤ ᱥᱮᱛᱟᱜ ᱵᱮᱲᱟ ᱵᱷᱚᱨᱲᱟ ᱟᱹᱛᱩ ᱥᱮᱱᱮ ᱵᱚᱞᱚ ᱦᱮᱡ ᱞᱮᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾